ᱫᱚ ᱪᱟᱸᱫᱚ ᱠᱚᱞᱥᱟ ᱜᱤᱰᱤ ᱠᱮᱫᱤᱧ, ᱞᱩᱴᱩ ᱫᱚ ᱫᱷᱩᱲᱤ ᱨᱮ᱾ ᱠᱚ, ᱡᱚᱦᱟᱨ ᱵᱤᱱ ᱢᱟ᱾ ᱡᱚᱦᱟᱨ ᱜᱮ ᱛᱟᱵᱚᱱ, ᱛᱮᱦᱮᱧᱟᱜ ᱱᱟᱣᱟ ᱵᱞᱚᱜ ᱨᱮ ᱡᱚᱛᱚ ᱠᱚᱜᱮ᱾ ᱟᱢ ᱡᱚᱦᱟᱨ ᱢᱮ, ᱦᱟᱭ ᱢᱮ᱾ ᱦᱟᱭ᱾ ᱦᱟᱭ᱾ ᱛᱮᱦᱮᱧᱟᱜ ᱯᱩᱨᱟᱹ ᱡᱟᱹᱯᱩᱫ ᱮᱜᱼᱟᱭ ᱟᱞᱮ ᱥᱮᱫ ᱫᱚ ᱛᱟᱵᱚ᱾ ᱥᱤᱱᱟᱨᱤ ᱢᱟᱱᱮ ᱟᱭᱴᱮᱢ ᱯᱩᱨᱟᱹ᱾ ᱯᱩᱨᱟᱹ᱾ ᱢᱟᱱᱮ ᱧᱮᱞ ᱢᱮ ᱪᱮᱫ ᱞᱮᱠᱟ ᱦᱟᱹᱨᱭᱟᱹᱲ ᱜᱮ ᱧᱮᱞᱚᱜ ᱠᱟᱱᱟ ᱛᱟᱵᱚᱱ᱾ ᱯᱩᱨᱟᱹ ᱫᱟᱜ ᱠᱮᱜᱼᱟᱭ᱾ ᱯᱩᱨᱟᱹ ᱥᱟᱯᱷᱟ᱾ ᱢᱟᱱᱮ ᱫᱟᱜ ᱡᱚᱨᱚ ᱠᱮᱜᱼᱟᱭ᱾ ᱟᱨ ᱡᱟᱹᱯᱩᱫ ᱠᱮᱜᱼᱟᱭ ᱜᱚ᱾ ᱫᱟᱜ ᱡᱚᱨᱚ ᱠᱮᱜᱼᱟᱭ᱾ ᱦᱮᱸ, ᱡᱟᱹᱯᱩᱫ ᱠᱮᱜᱼᱟᱭ᱾ ᱟᱨ ᱱᱤᱛᱚᱝ ᱫᱚ ᱱᱟᱦᱟᱜ ᱛᱷᱤᱨ ᱟᱠᱟᱜᱼᱟᱭ᱾ ᱟᱨ ᱛᱮᱦᱮᱧ ᱢᱟ ᱥᱮᱛᱟᱜ ᱠᱷᱚᱱ ᱢᱟ ᱵᱷᱤᱰᱤᱭᱳ ᱵᱟᱞᱮ ᱥᱴᱟᱨᱴ ᱞᱮᱜᱼᱟ, ᱜᱟᱹᱲᱤᱭᱟᱜ ᱠᱟᱱᱟ ᱞᱮ᱾ 2ᱴᱟ ᱨᱮ ᱵᱮᱨᱮᱫ ᱦᱩᱭ ᱟᱠᱟᱱᱟ ᱛᱮᱦᱮᱧ ᱫᱚ ᱛᱟᱵᱚ᱾ ᱟᱨ ᱱᱩᱠᱤᱱ ᱫᱚ ᱱᱟᱦᱟᱜ ᱛᱮᱦᱮᱧ ᱫᱚ ᱱᱟᱦᱟᱜ ᱥᱟᱨᱮᱥ ᱠᱷᱚᱱ ᱦᱟᱴ ᱠᱤᱱ ᱪᱟᱞᱟᱣ ᱞᱮᱱᱟ᱾ ᱪᱮᱫᱟᱜ ᱮᱢ ᱪᱟᱞᱟᱣ ᱞᱮᱱᱟ ᱞᱟᱹᱭ ᱧᱚᱜ ᱟᱠᱚ ᱢᱮ᱾ ᱯᱨᱟᱭᱤᱡᱽ ᱠᱤᱨᱤᱧ᱾ ᱥᱟᱱ ᱵᱟᱱᱴᱷᱟ᱾ ᱥᱢᱟᱨᱴ ᱞᱮᱱ ᱫᱚ ᱵᱟᱵᱟ᱾ ᱥᱟᱱ ᱵᱟᱱᱴᱷᱟ ᱨᱮᱱ ᱤᱫᱤ ᱞᱟᱜᱟᱣ ᱯᱨᱟᱭᱤᱡᱽ ᱠᱤᱨᱤᱧ᱾ ᱚ ᱦᱚᱸ᱾ ᱟᱨ ᱛᱤᱱᱟᱹᱜ ᱤᱧ ᱟᱹᱜᱩ ᱟᱠᱟᱫ ᱠᱚᱣᱟ ᱥᱮ? ᱟᱢ ᱫᱚ ᱮᱢ ᱞᱟᱹᱭ ᱫᱟ, ᱟᱞᱮ ᱢᱟᱹᱭ ᱫᱚ ᱚᱱᱠᱟ ᱠᱮᱫᱮᱭᱟ᱾ ᱩᱱᱤ ᱛᱮ ᱚᱲᱟᱜ ᱨᱮ᱾ ᱨᱮᱥᱴ ᱟᱠᱟᱫ᱾ ᱨᱮᱥᱴ ᱮ ᱦᱟᱛᱟᱣ ᱦᱚᱪᱚᱭ ᱠᱟᱱᱟ᱾ ᱫᱩᱨᱵᱚᱞ ᱧᱚᱜ ᱠᱟᱱᱟ ᱛᱚ᱾ ᱦᱳᱭ, ᱚᱱᱠᱟ, ᱰᱮᱢᱮᱡᱽ ᱧᱚᱜ ᱠᱟᱱᱟᱭ, ᱚᱱᱠᱟ ᱰᱮᱢᱮᱡᱽ ᱜᱮ ᱫᱚᱨᱠᱟᱨᱚᱜ ᱠᱟᱱᱟ ᱡᱚᱛᱚ ᱠᱚᱲᱟ ᱦᱚᱯᱚᱱ᱾ ᱡᱩᱫᱤ ᱡᱮᱛᱮ ᱵᱮᱲᱮ ᱱᱤᱡᱮᱨ ᱮᱨᱟ ᱠᱚ ᱨᱩᱣᱟᱹᱜ ᱟᱠᱚ, ᱦᱟᱹᱥᱩᱜ ᱟᱠᱚ, ᱛᱚ ᱠᱚᱲᱟ ᱦᱚᱸ ᱠᱟᱹᱢᱤ ᱫᱚᱨᱠᱟᱨᱚᱜ ᱠᱟᱱ ᱜᱮᱭᱟ᱾ ᱯᱚᱨᱤᱥᱛᱷᱤᱛᱤ ᱤᱫᱤᱭᱟᱛᱮ ᱠᱟᱹᱢᱤ ᱜᱚᱲᱚ ᱦᱚᱸ ᱫᱚᱨᱠᱟᱨᱚᱜ ᱠᱟᱱ ᱜᱮᱭᱟ ᱛᱟᱵᱚ᱾ ᱟᱨ ᱱᱤᱛᱚᱝ ᱫᱚ ᱱᱟᱦᱟᱜ ᱪᱮᱫ ᱵᱚ ᱪᱤᱠᱟᱹᱭᱟ? ᱥᱩᱡᱽᱱᱤ ᱦᱟᱱᱮ ᱪᱮᱫ ᱞᱮᱠᱟ ᱞᱤᱰᱩᱨ ᱪᱟᱵᱟᱭᱮᱱᱟ᱾ ᱥᱩᱡᱽᱱᱤ ᱞᱤᱰᱩᱨ ᱪᱟᱵᱟᱭᱮᱱᱟ, ᱯᱩᱨᱟᱹ ᱢᱚᱴᱟ ᱢᱚᱴᱟ ᱥᱩᱴᱤ ᱟᱠᱟᱱᱟ ᱥᱮ, ᱛᱚ ᱦᱟᱢᱟᱞ ᱛᱮ ᱞᱤᱰᱩᱨ ᱜᱮ ᱧᱮᱞᱚᱜ ᱠᱟᱱᱟ᱾ ᱦᱟᱱᱮ ᱠᱩᱨᱩᱡ ᱵᱟᱭ ᱫᱷᱚᱨᱟᱜ ᱠᱟᱱᱟ ᱱᱚᱸᱰᱮ ᱠᱷᱚᱱ ᱫᱚ᱾ ᱛᱚᱨᱟ ᱞᱤᱰᱩᱨ ᱛᱮ ᱟᱬᱜᱚ ᱪᱟᱵᱟᱜ ᱠᱟᱱᱟ ᱰᱟᱹᱨ ᱠᱚ᱾ ᱯᱩᱨᱟᱹ ᱦᱟᱢᱟᱞ ᱪᱟᱵᱟ ᱟᱠᱟᱱᱟ, ᱢᱚᱴᱟ ᱢᱚᱴᱟ ᱥᱩᱴᱤ ᱠᱟᱱᱟ ᱥᱮ, ᱟᱨ ᱵᱟᱞᱮ ᱡᱚᱢ ᱪᱟᱵᱟ ᱫᱟᱲᱮᱭᱟᱜ ᱠᱟᱱᱟ ᱛᱟᱵᱚ᱾ ᱯᱟᱨᱟᱭ ᱡᱚᱢ ᱨᱮ ᱱᱟᱦᱟᱜ ᱞᱮ ᱞᱮᱴᱚ ᱟᱯᱮᱭᱟ᱾ ᱟᱨ ᱟᱭᱳ ᱫᱚ ᱛᱮᱦᱮᱧ ᱫᱚ ᱥᱟᱥᱟᱝ ᱥᱟᱹᱲᱤ ᱵᱟᱸᱫᱮ ᱟᱠᱟᱫ ᱛᱚ᱾ ᱠᱟᱱᱟᱭ ᱛᱟᱞᱮ ᱢᱮᱰᱟᱢ, ᱛᱤᱨᱮ ᱥᱟᱵ ᱢᱮ᱾ ᱥᱟᱵ ᱟᱠᱟᱱᱟ ᱠᱚ ᱪᱮ ᱵᱟᱝ? ᱚᱱᱛᱮ ᱠᱚ ᱥᱟᱵ ᱟᱠᱟᱱᱟ ᱪᱮ ᱵᱟᱝ? ᱥᱟᱵ ᱟᱠᱟᱱᱟ ᱠᱚ᱾ ᱩᱱᱠᱩᱣᱟᱜ ᱢᱮᱫ ᱵᱟᱹᱱᱩᱜ ᱫᱚ᱾ ᱩᱱᱠᱩ ᱫᱚᱠᱚ ᱠᱟᱬᱟ ᱜᱮᱭᱟ᱾ ᱮᱱᱮᱡ ᱟᱞᱮ᱾ ᱦᱮᱸ᱾ ᱨᱩ ᱦᱚᱸᱠᱚ ᱨᱩᱭᱟ᱾ ᱦᱮᱸ, ᱨᱩᱭᱟᱠᱚ᱾ ᱟᱨ ᱫᱟᱜ ᱡᱟᱹᱯᱩᱫ, ᱦᱚᱭ ᱫᱟᱜ ᱪᱟᱵᱟ ᱞᱮᱱᱠᱷᱟᱱ ᱵᱩᱨᱩ ᱫᱤᱥᱚᱢ ᱨᱮᱭᱟᱜ ᱥᱤᱱ ᱠᱚ ᱠᱟᱹᱡ ᱵᱷᱮᱜᱟᱨ ᱜᱮ ᱧᱮᱞᱚᱜᱼᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱛᱟᱡᱟ ᱧᱮᱞᱚᱜ ᱠᱟᱱᱟ ᱱᱤᱛᱚᱜ᱾ ᱟᱨ ᱵᱟᱹᱵᱩ ᱛᱟᱹᱠᱤᱱ ᱫᱚ ᱦᱟᱹᱱᱠᱤᱱ ᱯᱟᱲ ᱠᱤᱱ ᱪᱟᱞᱟᱜ ᱠᱟᱱᱟ, ᱧᱮᱞ ᱧᱚᱜ ᱟᱹᱜᱩᱭᱮᱫᱼᱟ ᱠᱤᱱ ᱯᱚᱨᱤᱥᱛᱷᱤᱛᱤ, ᱫᱟᱜ ᱯᱚᱨᱮ ᱪᱮᱫ ᱪᱤᱠᱟᱹ ᱟᱠᱟᱱᱟ᱾ ᱟᱨ ᱱᱚᱣᱟ ᱫᱚ ᱛᱤᱨᱤᱞ ᱫᱟᱨᱮ ᱯᱟᱹᱦᱤᱞ, ᱢᱟᱱᱮᱧ ᱢᱮᱱᱟ, ᱢᱟᱲᱟᱝ ᱥᱮᱨᱢᱟ ᱫᱚ ᱯᱩᱨᱟᱹ ᱡᱚ ᱞᱮᱱᱟ ᱠᱚ, ᱟᱨ ᱱᱤᱭᱟᱹ ᱫᱷᱟᱣ ᱫᱚ ᱱᱟᱦᱟᱜ ᱵᱟᱹᱱᱩᱜᱼᱟ, ᱵᱟᱠᱚ ᱡᱚ ᱟᱠᱟᱱᱟ᱾ ᱞᱮ ᱨᱚᱦᱚᱭ ᱟᱠᱟᱫᱼᱟ, ᱨᱚᱦᱚᱭ ᱟᱠᱟᱫᱼᱟ, ᱚᱢᱚᱱ ᱦᱚᱸ ᱵᱟᱭ ᱚᱢᱚᱱᱚᱜ ᱠᱟᱱᱟ᱾ ᱪᱮᱫ ᱤᱭᱟᱹ? ᱚᱱᱟ ᱛᱟᱭᱚᱢ ᱨᱮ ᱦᱟᱱᱮ ᱤᱭᱟᱹᱧ ᱛᱚᱲᱟ ᱞᱟᱜᱼᱟ, ᱦᱟᱱᱮ ᱚᱰᱚᱠ ᱮᱱᱟ᱾ ᱱᱚᱜᱼᱚᱭ ᱵᱤᱞᱟᱹᱛᱤ ᱛᱚᱲᱟ ᱫᱚ ᱛᱟᱵᱚ ᱚᱰᱚᱠ ᱮᱱᱟ ᱱᱟᱦᱟᱜ ᱱᱚᱰᱮ᱾ ᱢᱚᱥᱟᱨᱤ ᱟᱠᱟᱫ ᱫᱮᱭᱟᱞᱮ, ᱥᱤᱠᱬᱤᱡ ᱠᱚᱠᱚ ᱜᱮᱨᱮ ᱠᱟᱱᱟ ᱥᱮ, ᱚᱱᱟ ᱠᱷᱟᱹᱛᱤᱨ᱾ ᱢᱚᱥᱟᱨᱤ ᱠᱟᱜ ᱠᱷᱟᱱ ᱴᱷᱤᱠ ᱦᱤᱥᱟᱹᱵ ᱛᱮ ᱥᱤᱛᱩᱝ ᱵᱟᱡᱟᱜᱼᱟ᱾ ᱦᱮᱸ? ᱴᱷᱤᱠ ᱦᱤᱥᱟᱹᱵ ᱨᱮᱭᱟᱜ ᱥᱤᱛᱩᱝ ᱵᱟᱡᱟᱜᱼᱟ ᱢᱚᱥᱟᱨᱤ ᱠᱟᱜ ᱠᱷᱟᱱ᱾ ᱚ, ᱜᱩᱸᱡᱤ ᱟᱠᱟᱱᱟᱢ, ᱫᱚᱛᱚ ᱵᱟᱹᱱᱩᱜ ᱛᱟᱢᱟ? ᱦᱮᱸ᱾ ᱵᱚᱰᱤᱢ ᱫᱮᱠᱷᱟᱣᱮᱫᱼᱟ᱾ ᱟᱨ ᱯᱮᱸᱭᱟᱡᱽ ᱫᱚ ᱛᱟᱵᱚ ᱯᱩᱨᱟᱹ ᱛᱟᱜᱽᱲᱟ ᱱᱟᱦᱟᱜ ᱫᱟ ᱟᱠᱟᱱᱟ ᱱᱟᱦᱟᱜ᱾ ᱟᱨᱮᱞ ᱞᱮᱠᱷᱟᱱ ᱱᱚᱣᱟ ᱠᱷᱟᱨᱟᱯᱚᱜᱼᱟ ᱪᱮ ᱜᱚ? ᱟᱨ ᱠᱟᱹᱡ ᱯᱚᱨᱮ ᱜᱮ ᱱᱟᱦᱟᱜ ᱱᱚᱣᱟ ᱠᱚᱫᱚ ᱱᱟᱦᱟᱜ ᱞᱟ ᱦᱩᱭᱩᱜᱼᱟ᱾ ᱱᱚᱜᱼᱚᱭ ᱯᱩᱨᱟᱹ ᱫᱟ ᱟᱠᱟᱱᱟ᱾ ᱟᱨ ᱱᱚᱰᱮ ᱵᱤᱞᱟᱹᱛᱤ ᱫᱚ ᱩᱡᱟᱹᱲ ᱪᱟᱵᱟᱭᱮᱱᱟ ᱱᱟᱦᱟᱜ᱾ ᱟᱨ 5 ᱠᱤᱞᱳ ᱜᱟᱱ ᱜᱮ ᱚᱰᱚᱠᱚᱜᱼᱟ ᱪᱮ ᱜᱚ? ᱟᱨ ᱪᱟᱵᱟ᱾ ᱳᱦ, ᱠᱤ ᱥᱤᱱ! ᱣᱟᱣ! ᱚᱱᱟ ᱦᱩᱭᱩᱜ ᱠᱟᱱᱟ ᱵᱩᱨᱩ ᱫᱤᱥᱚᱢ ᱨᱮᱭᱟᱜ ᱱᱮᱪᱟᱨᱟᱞ ᱥᱤᱱ᱾ ᱫᱤᱥᱚᱢ, ᱵᱩᱨᱩ ᱫᱤᱥᱚᱢ, ᱫᱷᱤᱨᱤ ᱫᱟᱨᱮ ᱱᱟᱹᱲᱤ ᱛᱮ ᱜᱚᱴᱟ ᱥᱟᱡᱟᱣ ᱟᱠᱟᱱᱟ᱾ ᱪᱮᱬᱮ ᱪᱤᱯᱩᱨᱩᱫ ᱪᱮᱨᱚ ᱵᱮᱨᱚ ᱛᱮ ᱵᱩᱨᱩ ᱥᱟᱸᱜᱟ ᱰᱟᱹᱰᱤ ᱡᱷᱟᱨᱱᱟ ᱟᱸᱫᱳᱲ ᱟᱠᱟᱱᱟ᱾ ᱜᱟᱛᱮ ᱪᱮᱫ ᱤᱧ ᱪᱤᱠᱟᱹᱭᱟ? ᱛᱟᱯᱚᱨᱮ? ᱵᱟᱹᱧ ᱵᱟᱰᱟᱭᱟ᱾ ᱵᱟᱹᱧ ᱵᱟᱰᱟᱭᱟ, ᱦᱤᱲᱤᱧ ᱠᱮᱜᱼᱟᱹᱧ ᱛᱟᱵᱚ᱾ ᱯᱩᱨᱟᱹ ᱛᱟᱵᱚᱱᱮ ᱠᱟᱹᱢᱤ ᱠᱟᱱᱟ ᱢᱮᱰᱟᱢ ᱛᱮᱦᱮᱧ᱾ ᱠᱟᱹᱨᱩᱭᱞᱟ ᱡᱷᱟᱴᱟ ᱛᱟᱵᱚ ᱦᱚᱭ ᱛᱮ ᱵᱷᱤᱸᱫᱟᱹᱲ ᱟᱠᱟᱜᱼᱟ, ᱟᱹᱰᱤ ᱥᱤᱫᱷᱟᱹ ᱧᱚᱜ ᱥᱚᱡᱷᱮ ᱧᱚᱜ ᱠᱟᱜ ᱠᱟᱱᱟ᱾ ᱵᱟᱹᱵᱩᱣᱟᱜ ᱡᱩᱛᱟ ᱠᱚ ᱱᱟᱦᱟᱜ ᱱᱟᱰᱮ ᱜᱮ ᱛᱤᱥ ᱨᱮᱪᱚ ᱵᱟᱹᱜᱤ ᱟᱠᱟᱫᱼᱟ, ᱜᱚᱴᱟᱢ ᱯᱟᱱᱛᱮ ᱵᱟᱲᱟᱭ ᱠᱷᱟᱱ ᱧᱟᱢᱟ᱾ ᱵᱟᱦᱟ ᱮᱦᱚᱵ ᱮᱱᱟ ᱛᱟᱵᱚ᱾ ᱠᱩᱲᱤ ᱫᱚᱠᱚ ᱜᱩᱱᱰᱟᱜ ᱪᱮ ᱵᱟᱝ ᱜᱚ? ᱵᱤᱞᱤᱭᱟᱱᱚᱜ ᱜᱮᱭᱟ ᱠᱚ ᱠᱩᱲᱤ ᱦᱚᱸ᱾ ᱪᱮᱫ ᱞᱮᱠᱟ ᱠᱚ ᱞᱟᱸᱫᱟᱭᱟ? ᱟᱪᱪᱷᱟ, ᱫᱮᱠᱷᱟ ᱠᱚ ᱢᱮ᱾ ᱟᱢ ᱢᱟ ᱩᱱᱟᱹᱜ ᱫᱤᱱᱮᱢ ᱦᱩᱭᱱᱟ ᱵᱩᱨᱩ ᱫᱤᱥᱚᱢ ᱨᱮ ᱡᱟᱶᱟᱭ ᱠᱟᱛᱮᱫ, ᱦᱮᱸ? ᱦᱮᱸ᱾ ᱚᱱᱟ ᱪᱮᱫ ᱫᱟᱨᱮ ᱠᱟᱱᱟ ᱢᱟᱥᱮ ᱞᱟᱹᱭ ᱢᱮ? ᱦᱳᱭ᱾ ᱢᱟ ᱛᱚ, ᱦᱳᱭ᱾ ᱧᱩᱲᱩᱜ᱾ ᱵᱟᱝᱟ, ᱦᱟᱯᱮ ᱱᱟᱜ᱾ ᱪᱮᱫ? ᱪᱮᱫ? ᱢᱟ ᱛᱟᱵᱚᱱ ᱱᱚᱣᱟ ᱵᱟᱭ ᱴᱷᱤᱠᱟᱹᱭᱮᱫᱼᱟ, ᱩᱱᱟᱹᱜ ᱫᱤᱱ ᱦᱩᱭᱱᱟ ᱵᱩᱨᱩ ᱫᱤᱥᱚᱢ ᱨᱮ ᱢᱮᱱᱟᱭᱟ, ᱫᱟᱨᱮ ᱟᱹᱣᱨᱤ ᱴᱷᱤᱠᱟᱹᱭᱟ᱾ ᱤᱭᱟᱹ ᱜᱚ, ᱦᱟᱯᱮ᱾ ᱪᱮᱫ? ᱤᱭᱟᱹ, ᱴᱮᱢᱞᱮᱡ ᱪᱮ ᱪᱮᱫ ᱞᱮᱠᱟ? ᱴᱮᱢᱞᱮᱡ᱾ ᱪᱮᱫ ᱴᱮᱢᱞᱮᱡ? ᱦᱟᱯᱮ ᱱᱟᱜ᱾ ᱠᱤ, ᱪᱮᱫ ᱫᱟᱨᱮ ᱠᱟᱱᱟ ᱨᱮ ᱱᱚᱣᱟ? ᱦᱮᱸ? ᱤᱧ ᱫᱚ ᱢᱟ᱾ ᱦᱟᱯᱮ᱾ ᱧᱩᱲᱩᱡ᱾ ᱟᱢ ᱛᱚᱵᱮ ᱞᱟᱹᱭ ᱢᱮ᱾ ᱠᱟᱹᱥᱤ ᱜᱚᱡᱮ ᱢᱮ᱾ ᱭᱟ, ᱠᱷᱮᱞᱮ᱾ ᱚᱢᱮ, ᱚᱢᱮ᱾ ᱚᱢᱮ᱾ ᱚᱢᱮ ᱫᱟᱨᱮ ᱠᱟᱱᱟ ᱛᱟᱵᱚᱱ ᱱᱚᱣᱟ ᱫᱚ᱾ ᱚᱢᱮ᱾ ᱱᱟᱣᱟ ᱜᱮ ᱥᱟᱠᱟᱢ ᱠᱟᱱᱟ ᱛᱚ᱾ ᱥᱟᱨᱡᱚᱢ ᱥᱟᱠᱟᱢ ᱞᱮᱠᱟ ᱧᱮᱞᱚᱜ ᱠᱟᱱᱟ, ᱵᱟᱠᱷᱟᱱ ᱢᱮᱱᱟ ᱥᱟᱨᱡᱚᱢ ᱥᱟᱠᱟᱢ, ᱚᱢᱮ ᱜᱮ ᱥᱟᱠᱟᱢ ᱞᱟᱹᱭ ᱟᱞᱮ ᱠᱟᱱᱟ᱾ ᱚᱱᱠᱟ ᱫᱟᱨᱮ ᱠᱟᱱᱟ ᱛᱟᱵᱚᱱ ᱪᱮᱛᱟᱱ ᱥᱮᱫ᱾ ᱢᱤᱫᱴᱟᱝ ᱰᱟᱭᱞᱚᱜ ᱤᱧ ᱞᱟᱹᱭᱟ᱾ ᱢᱟ, ᱵᱟᱹᱵᱩ ᱠᱚ ᱦᱮᱡ ᱟᱠᱟᱱ᱾ ᱢᱟᱨᱮ ᱰᱟᱭᱞᱚᱜ, ᱦᱮᱸ? ᱯᱷᱳᱱ ᱛᱮ ᱱᱟᱜ ᱠᱟᱛᱷᱟᱜ ᱠᱟᱹᱱᱟᱹᱧ᱾ ᱥᱟᱯᱳᱡᱽ ᱤᱧ ᱤᱭᱟᱹ, ᱨᱟᱹᱜᱤ ᱱᱟᱜ, ᱨᱟᱹᱜᱤ ᱱᱟᱜ, ᱨᱟᱹᱜᱤ ᱮᱠᱥᱚᱱ᱾ ᱤᱧ ᱡᱟᱶᱟᱭ ᱫᱚ ᱱᱟᱜ ᱥᱟᱯᱳᱡᱽ ᱪᱟᱞᱟᱣ ᱟᱠᱟᱱᱟᱭ ᱱᱟᱜ ᱦᱟᱺᱰᱤ ᱧᱩ᱾ ᱦᱟᱺᱰᱤ ᱧᱩ ᱪᱮᱫ ᱚᱠᱟᱛᱮ ᱥᱮᱛᱟᱜ ᱠᱷᱚᱱᱮ ᱵᱟᱹᱜᱤ ᱦᱚᱴᱚ ᱟᱠᱟᱫᱤᱧᱟ᱾ ᱟᱫᱚ ᱯᱷᱳᱱ ᱞᱮᱠᱷᱟᱱ ᱪᱮᱫ ᱞᱮᱠᱟᱧ ᱮᱜᱮᱨᱮᱭᱟ? ᱯᱷᱳᱱ ᱜᱚᱫᱟᱹᱧ, 9438904, ᱠᱚᱞ᱾ ᱴᱨᱩᱸ, ᱴᱨᱩᱸ, ᱴᱨᱩᱸ᱾ ᱦᱮᱞᱳ? ᱦᱚᱸ, ᱚᱠᱟᱨᱮ ᱢᱮᱱᱟᱢᱟ? ᱚᱲᱟᱜ ᱫᱩᱣᱟᱹᱨ ᱠᱚᱫᱚ ᱛᱟᱢ ᱵᱟᱹᱱᱩᱜᱼᱟ? ᱮᱨᱟ ᱩᱨᱩ ᱠᱚᱫᱚ ᱵᱟᱹᱱᱩᱜ ᱠᱚᱣᱟ? ᱟᱹᱜᱩ ᱟᱠᱟᱫᱤᱧᱟᱢ? ᱚᱲᱟᱜ ᱨᱮ ᱢᱤᱫᱴᱟᱝ ᱡᱚᱢ ᱧᱩᱣᱟᱜ ᱵᱟᱹᱱᱩᱜᱼᱟ? ᱟᱫᱚ ᱚᱲᱟᱜ ᱥᱮᱛᱟᱜ ᱨᱮ ᱚᱰᱚᱠᱚᱜ ᱢᱮ ᱟᱨ ᱟᱹᱭᱩᱵ ᱦᱤᱡᱩᱜ ᱢᱮ᱾ ᱞᱟᱡᱟᱣ ᱥᱚᱨᱚᱢ ᱠᱚᱫᱚ ᱵᱟᱹᱱᱩᱜᱼᱟ ᱛᱟᱢ? ᱦᱟᱺᱰᱤ ᱧᱩ ᱨᱮ, ᱦᱟᱺᱰᱤ ᱴᱩᱠᱩᱡ ᱨᱮᱜᱮ ᱡᱚᱵᱮ ᱠᱚᱜ ᱢᱮ᱾ ᱚᱲᱟᱜ ᱨᱮ ᱜᱤᱫᱽᱨᱟᱹ ᱠᱚ, ᱮᱸᱜᱟᱛ ᱠᱚ, ᱜᱤᱫᱽᱨᱟᱹ ᱠᱚ, ᱵᱟᱹᱦᱩ ᱠᱚᱠᱚ ᱡᱚᱢᱮᱜᱼᱟ ᱪᱮ ᱵᱟᱝ, ᱚᱱᱟ ᱠᱚᱫᱚ ᱵᱟᱢ ᱴᱷᱤᱠᱟᱹ ᱡᱚᱝ ᱠᱟᱱᱟ? ᱦᱤᱡᱩᱜ ᱢᱮ, ᱫᱮᱞᱟ ᱱᱟᱦᱟᱜ ᱞᱟᱝ ᱪᱚᱠᱚᱡᱮᱫ ᱢᱮᱭᱟ᱾ ᱟᱢ ᱢᱟ ᱟᱹᱰᱤᱢ ᱤᱭᱟᱹᱜ ᱠᱟᱱᱟ, ᱟᱢ ᱫᱚ ᱦᱟᱺᱰᱤ ᱴᱩᱠᱩᱡ ᱨᱮ ᱡᱚᱵᱮ ᱠᱚᱜ ᱢᱮ ᱟᱨ ᱚᱲᱟᱜ ᱨᱮᱫᱚ ᱡᱚᱢᱮᱫᱼᱟ ᱠᱚ ᱪᱮ ᱵᱟᱠᱚ ᱡᱚᱢᱮᱫᱼᱟ, ᱪᱮᱫ ᱦᱚᱸ ᱵᱟᱢ ᱴᱷᱤᱠᱟᱹ ᱡᱚᱝ ᱠᱟᱱᱟ᱾ ᱦᱤᱡᱩᱜ ᱢᱮ, ᱫᱮᱞᱟ ᱮᱢᱟᱢ ᱠᱟᱱᱟ᱾ ᱠᱟᱹᱴᱤᱡ ᱠᱚᱫᱚ ᱤᱧ᱾ ᱡᱩᱫᱤ ᱟᱢ ᱡᱟᱶᱟᱭ ᱦᱩᱱᱟᱹᱝ ᱮ ᱵᱩᱞᱩᱜᱼᱟ, ᱢᱟᱱᱮ ᱤᱧ ᱦᱩᱱᱟᱹᱝ ᱤᱧ ᱵᱩᱞᱩᱜ ᱠᱷᱟᱱ᱾ ᱦᱳᱭ, ᱟᱢ ᱦᱩᱱᱟᱹᱝ ᱵᱩᱞᱩᱜ ᱠᱷᱟᱱ᱾ ᱱᱟᱝ ᱠᱚᱞᱮᱡᱽ ᱤᱧ ᱪᱟᱞᱟᱣ ᱟᱠᱟᱱᱟ, ᱢᱟᱱᱮ ᱡᱟᱶᱟᱭ ᱟᱛᱮᱱ ᱜᱮᱢ ᱚᱞ ᱦᱚᱪᱚᱧ ᱠᱟᱱᱟ ᱱᱟᱦᱟᱜ, ᱦᱮᱸ ᱪᱮ? ᱟᱨ ᱴᱟᱭᱤᱢ ᱠᱚ ᱯᱟᱨᱚᱢᱮᱱ ᱨᱮᱦᱚᱸ ᱠᱚᱞᱮᱡᱽ ᱠᱷᱚᱱ ᱱᱟᱦᱟᱜ ᱵᱟᱹᱧ ᱦᱤᱡᱩᱜ ᱠᱟᱱᱟ᱾ ᱪᱮᱫ ᱞᱮᱠᱟ ᱯᱷᱳᱱ ᱟᱛᱮᱱᱮᱢ ᱮᱜᱮᱨᱤᱧᱟ ᱞᱟᱹᱭ ᱧᱚᱜ? Hello, hello. ᱱᱟᱯᱟᱭ ᱢᱮ, ᱞᱩᱛᱩᱨ ᱨᱮ ᱢᱟ ᱪᱮᱫ ᱰᱟᱸᱰᱟ ᱨᱮ ᱰᱷᱟᱠᱟ ᱟᱛᱮᱱ ᱮᱢ ᱦᱟᱞᱚᱭᱟ? ᱯᱷᱳᱱ ᱫᱚ ᱚᱠᱟᱨᱮᱢ ᱫᱚᱦᱚ ᱠᱟᱜᱼᱟ? ᱚᱦᱚ, ᱤᱭᱟᱨᱯᱷᱳᱱ ᱮᱢ ᱞᱟᱜᱟᱣ ᱠᱟᱜ ᱫᱚ ᱵᱟᱪᱪᱟ᱾ ᱵᱞᱩᱴᱩᱛ ᱵᱟᱞᱟ ᱱᱚᱰᱮ ᱨᱮᱰᱮᱫ ᱠᱟᱜᱼᱟ᱾ ᱦᱮᱸ, ᱞᱟᱹᱭ ᱢᱮ᱾ ᱦᱮᱞᱳ, ᱦᱮᱞᱳ, ᱚᱠᱟᱨᱮ ᱢᱮᱱᱟᱢᱟ? ᱪᱮᱫ? ᱪᱮᱫ ᱮᱢ ᱥᱟᱞᱟᱭᱟ ᱮᱱᱟᱝ ᱠᱷᱚᱱ? ᱛᱤᱱᱟᱹᱜ ᱴᱟ ᱵᱟᱡᱟᱣ ᱮᱱᱟ ᱵᱟᱢ ᱧᱮᱞᱮᱫ? ᱟᱨ ᱪᱤᱠᱟᱹ ᱦᱩᱭᱩᱜᱼᱟ? ᱚᱱᱟ ᱤᱭᱟᱹ, ᱚᱱᱟ ᱱᱚᱣᱟ ᱢᱟ ᱤᱧ ᱢᱟ ᱛᱟᱹᱦᱩ ᱫᱩᱞᱟᱹᱲᱤ ᱠᱟᱱ ᱞᱮᱠᱟᱧ ᱵᱩᱡᱷᱟᱹᱣᱟ, ᱛᱟᱹᱦᱩᱧ ᱫᱟᱬᱟᱱᱟ᱾ ᱨᱟᱹᱜᱤ ᱫᱷᱟᱨᱟ᱾ ᱜᱤᱫᱽᱨᱟᱹ ᱢᱮᱱᱟᱭᱟ ᱚᱲᱟᱜ ᱨᱮ? ᱦᱮᱸ? ᱦᱮᱸ᱾ ᱦᱤᱡᱩᱜ ᱢᱮ, ᱮᱢᱟᱢ ᱠᱟᱱᱟ ᱞᱟᱝ ᱛᱮᱦᱮᱧ ᱫᱚ, ᱞᱚᱞᱚ ᱞᱚᱞᱚ᱾ ᱚᱱᱟ ᱤᱭᱟᱹ, ᱡᱟᱰᱟ ᱥᱩᱱᱩᱢ ᱞᱮ ᱞᱟᱜᱟᱣ ᱠᱟᱜ ᱫᱮᱭᱟ ᱨᱮ, ᱟᱨ ᱱᱟᱜ ᱧᱮᱞ ᱢᱮ᱾ ᱤᱧᱟᱹᱜ ᱨᱟᱹᱜᱤᱢ ᱵᱟᱰᱟᱭ ᱜᱮᱭᱟ, ᱦᱤᱡᱩᱜ ᱢᱮ ᱛᱚ ᱱᱟᱜ᱾ ᱩᱱᱟᱹᱜ ᱱᱚᱨᱢᱟᱞ ᱪᱮ ᱜᱚ, ᱯᱩᱨᱟᱹ ᱦᱟᱨᱰ ᱫᱷᱟᱨᱟ ᱛᱮ ᱮᱜᱮᱨᱤᱧ ᱨᱮ ᱥᱮᱱᱮᱢ᱾ ᱚᱱᱟ ᱚᱡᱷᱟ ᱠᱚ ᱵᱟᱠᱷᱮᱬᱮ ᱞᱮᱠᱟ ᱵᱟᱠᱷᱮᱬᱮ᱾ ᱡᱮ ᱚᱱᱠᱟ᱾ ᱱᱮᱛᱟᱨ ᱡᱩᱜᱽ ᱨᱮᱱ ᱚᱡᱷᱟ ᱪᱮᱫ ᱞᱮᱠᱟ ᱠᱚ ᱵᱟᱠᱷᱮᱬᱮᱜᱼᱟ ᱞᱟᱹᱭ ᱧᱚᱜ ᱢᱮ᱾ ᱱᱮᱛᱟᱨ, ᱦᱮᱸ? ᱦᱮᱸ᱾ ᱱᱤᱭᱟᱹ ᱤᱭᱟᱹ, ᱪᱮᱫ ᱠᱚ ᱢᱮᱛᱟᱜᱼᱟ? ᱱᱚᱣᱟ ᱜᱷᱚᱴᱚᱱᱟ ᱛᱟᱵᱚᱱ, ᱱᱚᱣᱟ ᱫᱚ ᱨᱤᱭᱮᱞᱤ ᱜᱷᱚᱴᱚᱱᱟ ᱠᱟᱱᱟ᱾ ᱦᱮᱸ᱾ ᱵᱟᱨᱭᱟ ᱟᱵᱚ ᱥᱟᱱᱛᱟᱲ ᱠᱚᱲᱟ ᱜᱮ ᱱᱟᱜ ᱠᱤᱱ ᱪᱟᱞᱟᱣ ᱠᱟᱱᱟ᱾ ᱚᱡᱷᱟ᱾ ᱚᱡᱷᱟ᱾ ᱢᱟᱦᱛᱚ ᱚᱲᱟᱜ᱾ ᱢᱟᱦᱛᱚ ᱚᱲᱟᱜ ᱠᱤᱱ ᱪᱟᱞᱟᱣ ᱠᱟᱱᱟ᱾ ᱦᱮᱸ᱾ ᱟᱫᱚ ᱚᱱᱟ ᱩᱱᱠᱤᱱ ᱫᱚ ᱚᱡᱷᱟ ᱫᱚᱠᱤᱱ ᱵᱟᱝ ᱠᱟᱱᱟ᱾ ᱟᱫᱚ ᱚᱲᱟᱜ ᱠᱚ ᱦᱚᱦᱚ ᱟᱹᱠᱤᱱ ᱠᱟᱱ ᱫᱚ, ᱪᱷᱮᱲᱮ ᱵᱟᱲᱮ ᱚᱠᱟ ᱠᱚᱨᱮ ᱠᱚ ᱧᱮᱞ ᱵᱟᱲᱟ ᱟᱠᱟᱫ ᱠᱤᱱᱟ᱾ ᱦᱳᱭ᱾ ᱟᱹᱠᱤᱱ ᱦᱚᱸᱠᱤᱱ ᱞᱟᱹᱭ ᱠᱟᱱᱟ ᱵᱚᱞᱮ, ᱟᱹᱞᱤᱧ ᱦᱚᱸᱞᱤᱧ ᱚᱡᱷᱟ ᱵᱟᱲᱟᱜ ᱜᱮᱭᱟ᱾ ᱦᱮᱸ᱾ ᱛᱟᱯᱚᱨᱮ ᱴᱷᱤᱠ ᱜᱮᱭᱟ, ᱪᱟᱞᱟᱣ ᱮᱱᱟ ᱠᱤᱱ᱾ ᱪᱟᱞᱟᱣᱮᱱ ᱠᱷᱟᱱ ᱠᱤᱱ, ᱟᱫᱚ ᱢᱚᱱᱛᱚᱨ ᱠᱚᱢᱟ ᱵᱟᱹᱠᱤᱱ ᱵᱟᱲᱟᱭᱟ᱾ ᱦᱮᱸ᱾ ᱢᱮᱱᱮᱫ ᱠᱤᱱ, "ᱭᱟ, ᱪᱮᱫ ᱞᱟᱝ ᱪᱤᱠᱟᱹᱭᱟ? ᱢᱚᱱᱛᱚᱨ ᱢᱟ ᱵᱟᱞᱟᱝ ᱵᱟᱲᱟᱭ ᱫᱚ᱾" ᱴᱷᱤᱠ ᱜᱮᱭᱟ, ᱢᱮᱱᱮᱫᱼᱟ, ᱵᱮᱥ, ᱠᱟᱹᱢᱤᱭᱟᱞᱟᱝ᱾ ᱮᱦᱚᱵ ᱠᱮᱜᱼᱟ ᱠᱤᱱ᱾ ᱦᱟᱯᱮ ᱢᱤᱫ ᱰᱚᱸᱰᱮᱠ᱾ ᱪᱮᱫ ᱞᱮᱠᱟ ᱠᱤᱱ ᱚᱱᱠᱟ ᱠᱤᱱ ᱞᱟᱹᱭ ᱵᱮᱱᱟ, ᱞᱟᱹᱭ ᱤᱧ᱾ ᱵᱷᱚᱫᱨᱚᱡ ᱞᱮᱠᱟ ᱫᱚ ᱚᱱᱠᱟ ᱛᱤ ᱟᱞᱚᱢ ᱤᱭᱟᱹ ᱥᱮ, ᱨᱟᱵᱟᱝ ᱮᱫ ᱢᱮ᱾ ᱦᱳᱭ, ᱤᱭᱟᱹ ᱫᱚ ᱱᱟᱜ ᱚᱡᱷᱟ ᱠᱟᱱ ᱫᱚᱠᱤᱱ ᱵᱟᱝ? ᱦᱮᱸ᱾ ᱚᱱᱠᱟᱱᱟᱜ ᱠᱤᱱ ᱫᱩᱲᱩᱵ ᱠᱟᱱᱟ, ᱦᱮᱸ᱾ ᱮᱦᱚᱵ ᱠᱮᱜᱼᱟ ᱠᱤᱱ᱾ ᱦᱮᱸ᱾ ᱪᱟᱸᱫᱚ ᱪᱟᱸᱫᱚ ᱠᱚᱞᱥᱟ ᱜᱤᱰᱤ ᱠᱮᱫᱤᱧ ᱞᱩᱴᱩ ᱯᱩᱸᱰᱩ ᱫᱷᱩᱲᱤ ᱨᱮ᱾ ᱱᱚᱝᱠᱟ ᱱᱟᱜ ᱠᱤᱱ ᱮᱨ ᱜᱚᱫ ᱠᱟᱜ ᱠᱟᱱᱟ ᱚᱱᱟ ᱤᱭᱟᱹ ᱫᱷᱩᱬᱟᱹ ᱥᱮᱸᱜᱮᱞ ᱨᱮ᱾ ᱦᱮᱸ᱾ ᱚᱱᱠᱟ ᱦᱟᱹᱣ ᱢᱮᱱᱛᱮ ᱡᱩᱞᱩᱜ ᱠᱟᱱᱟ᱾ ᱦᱮᱸ᱾ ᱟᱨ ᱠᱤᱱ ᱥᱮᱨᱮᱧ ᱠᱮᱜᱼᱟ, ᱪᱟᱸᱫᱚ ᱪᱟᱸᱫᱚ ᱢᱚᱧᱪᱚᱯᱩᱨᱤ ᱨᱮ ᱠᱚᱞᱥᱟ ᱜᱤᱰᱤ ᱠᱟᱹᱫᱟᱹᱧ ᱞᱩᱴᱩ ᱯᱩᱸᱰᱩ᱾ ᱮᱱᱠᱷᱟᱱ ᱦᱮᱸ᱾ ᱱᱮᱛᱟᱨ ᱢᱟ ᱡᱚᱛᱚ ᱦᱚᱲ ᱢᱳᱵᱟᱭᱤᱞ ᱠᱚ ᱥᱟᱵᱮᱫ ᱜᱮᱭᱟ, ᱦᱮᱸ? ᱦᱮᱸ᱾ ᱢᱤᱫᱴᱟᱝ ᱠᱚᱲᱟ ᱫᱚ ᱞᱟᱹᱭᱟ, ᱮ ᱵᱟ, ᱱᱚᱣᱟ ᱢᱟ ᱩᱱᱠᱩ ᱢᱟ ᱢᱟᱦᱛᱚ ᱦᱚᱲ ᱠᱟᱱᱟ ᱠᱚ᱾ ᱦᱳᱭ ᱛᱚ᱾ ᱟᱫᱚ ᱱᱟᱜ ᱤᱧ ᱫᱚ ᱥᱟᱱᱛᱟᱲ ᱛᱤᱧ ᱞᱟᱹᱭᱮᱫ ᱫᱚ᱾ ᱦᱮᱸ᱾ ଏ ବାପା, ଏଟା ତ କ୍ୟାସେଟ୍‌ର ଗୀତ ନାକି ଗାଉଛନ୍? ᱦᱮᱸ᱾ ᱮ ᱵᱟᱹᱵᱩ, ᱮᱴᱟ ᱫᱚ ᱤᱭᱟᱹ ᱥᱟᱱᱛᱟᱲ ᱜᱤᱛ ᱛᱟ ᱡᱮ᱾ ᱛᱟᱭᱚᱢ ᱫᱚ ᱫᱩᱨ ᱢᱟᱨ ᱢᱮᱱᱮᱫᱼᱟ ᱠᱤᱱ, ᱱᱟ, ᱮᱢᱤᱛᱤ ᱱᱤ, ᱫᱩᱨ ᱢᱟᱨ ᱜᱮ ᱯᱷᱟ ᱯᱷᱩ ᱵᱟᱲᱟ ᱠᱟᱛᱮ ᱜᱮ ᱩᱴᱷᱟᱹᱣ ᱮᱱᱟ᱾ ᱦᱮᱸ, ᱱᱮᱛᱟᱨ ᱡᱩᱜᱽ ᱨᱮᱱ ᱢᱚᱰᱟᱨᱱ ᱚᱡᱷᱟ᱾ ᱦᱳᱭ᱾ ᱦᱮᱸ᱾ ᱠᱟᱭᱟ ᱜᱚ ᱥᱚᱱᱟ ᱫᱩᱞᱟᱹᱲ ᱯᱩᱪᱩ ᱜᱟᱹᱞᱩ᱾ ᱟᱞᱚᱢ ᱫᱩᱞᱟᱹᱲᱤᱧᱟ, ᱵᱟᱝᱠᱷᱟᱱᱤᱧ ᱪᱷᱤᱞᱠᱟᱹᱜᱼᱟ᱾ ᱞᱟᱹᱭ ᱧᱚᱜ ᱢᱮ᱾ ᱪᱮᱫ ᱮᱢ ᱪᱤᱠᱟᱹᱭᱮᱫᱼᱟ? ᱟᱹᱛᱩ ᱱᱟᱜ ᱵᱚ ᱥᱟᱡᱟᱣ ᱫᱚ, ᱟᱫᱚ ᱟᱹᱛᱩ ᱪᱮᱫ ᱠᱩᱞᱦᱤ? ᱦᱳᱭ, ᱠᱩᱞᱦᱤ ᱱᱟᱜ ᱵᱚ ᱥᱟᱡᱟᱣ ᱫᱚ᱾ ᱟᱫᱚ ᱟᱢᱟᱜ ᱠᱟᱹᱢᱤᱧ ᱠᱟᱹᱢᱤ ᱠᱟᱜ ᱠᱟᱱᱟ᱾ ᱤᱧ ᱢᱟ ᱛᱟᱵᱚᱱ ᱱᱟᱜ ᱤᱧ ᱪᱟᱞᱟᱜ ᱠᱟᱱᱟ ᱦᱩᱲᱩ ᱦᱩᱲᱩᱝ᱾ ᱦᱩᱲᱩ ᱦᱩᱲᱩᱝ, ᱦᱩᱲᱩ᱾ ᱢᱤᱞ ᱮ ᱤᱫᱤᱭᱮᱫᱼᱟ ᱛᱟᱵᱚᱱ ᱦᱟᱸᱜ ᱦᱩᱲᱩ ᱟᱨ ᱪᱟᱣᱞᱮ ᱟᱹᱜᱩᱭᱟ᱾ ᱵᱟᱠᱷᱟᱱ ᱦᱟᱸᱜ ᱪᱮᱫ ᱵᱚ ᱡᱚᱢᱟ ᱯᱨᱟᱭ ᱡᱚᱢ ᱨᱮ? ᱪᱮᱫ ᱪᱮ ᱦᱟᱹᱠᱩ ᱡᱚᱢ ᱨᱮ? ᱚᱱᱟᱛᱮ ᱴᱟᱭᱤᱢ ᱟᱨ ᱵᱟᱹᱪᱩᱜᱼᱟ, ᱯᱩᱨᱟᱹ ᱥᱚᱨᱴ ᱴᱟᱭᱤᱢ ᱜᱮᱭᱟ᱾ ᱚᱱᱟ ᱠᱷᱟᱹᱛᱤᱨ ᱜᱟᱯᱟ ᱟᱨ ᱫᱤᱱ ᱜᱮ ᱢᱮᱱ ᱞᱮᱠᱷᱟᱱ᱾ ᱦᱳᱭ, ᱜᱟᱯᱟ ᱫᱤᱱ ᱜᱮ ᱛᱮᱦᱮᱧ ᱟᱫᱚ ᱰᱟᱞᱟ ᱜᱟᱹᱰᱤ ᱛᱮ ᱱᱟᱦᱟᱜ ᱤᱫᱤᱭᱟᱭ᱾ ᱛᱤᱱᱟᱹᱜ ᱴᱤ ᱵᱚᱨᱟ? ᱥᱟᱛ ᱟᱴ ᱴᱤ ᱵᱚᱨᱟ ᱱᱟᱦᱟᱜ ᱦᱮᱰᱮᱡ ᱡᱟᱣᱨᱟ ᱟᱠᱟᱫᱼᱟ ᱞᱮ, ᱵᱟᱞᱮ ᱯᱤᱥᱟᱹᱣ ᱟᱠᱟᱫᱼᱟ᱾ ᱛᱚ ᱛᱮᱦᱮᱧ ᱡᱚᱛᱚ ᱤᱫᱤᱭᱟᱭ ᱱᱟᱦᱟᱜ, ᱯᱤᱥᱟᱹᱣ ᱟᱹᱜᱩᱭ ᱢᱮ ᱵᱮᱥ ᱜᱚᱴᱟ ᱜᱚᱴᱟ ᱪᱟᱣᱞᱮ ᱦᱚᱪᱚᱭ ᱢᱮ, ᱦᱳᱭ᱾ ᱵᱟᱠᱷᱟᱱ ᱦᱟᱸᱜ ᱵᱮᱥ ᱫᱟᱠᱟ ᱵᱟᱭ ᱨᱟᱠᱟᱵᱼᱟ᱾ ᱫᱤᱱᱟᱹᱢ ᱫᱚ ᱴᱮᱱᱴ ᱵᱚ ᱵᱮᱱᱟᱣ ᱧᱚᱜᱟ ᱨᱟᱪᱟ ᱨᱮ᱾ ᱤᱧ ᱫᱚ ᱵᱟᱝ᱾ ᱪᱤᱠᱟᱹ ᱵᱟᱝ? ᱤᱱᱟᱹ ᱤᱭᱟᱹ ᱠᱚ ᱛᱟᱵᱚᱱ, ᱠᱷᱩᱱᱴᱤ ᱠᱚ ᱜᱚᱜ ᱢᱟ ᱜᱟᱱᱚᱜ ᱜᱮ᱾ ᱤᱧ ᱪᱮᱫ ᱜᱚᱜ ᱫᱟᱲᱮᱭᱟᱜ ᱟᱹᱧ ᱠᱷᱩᱱᱴᱤ? ᱦᱮᱸ, ᱫᱩ ᱪᱟᱞᱟᱜ ᱢᱮ, ᱞᱚᱜᱚᱱ ᱦᱤᱡᱩᱜ ᱢᱮ᱾ ᱦᱮᱸ᱾